ᱛᱚ ᱱᱤᱛᱚᱜ ᱱᱚᱜᱼᱚᱭ ᱰᱟᱹᱝᱨᱤᱧ ᱪᱟᱹᱰᱭᱟᱹᱣ ᱵᱟᱲᱟ ᱦᱚᱴᱚ ᱠᱟᱫᱮᱭᱟ, ᱟᱫᱚ ᱨᱩᱣᱟᱹᱲ ᱵᱟᱲᱟ ᱠᱟᱛᱮ ᱱᱤᱛᱚᱜ ᱫᱚ ᱡᱮᱨᱮᱲ ᱵᱟᱲᱟ ᱦᱩᱭᱩᱜᱼᱟ᱾ ᱟᱨ ᱢᱤᱫᱴᱟᱝ ᱰᱟᱹᱝᱨᱤ ᱱᱤᱛᱚᱜ ᱜᱮ ᱱᱟᱦᱟᱜ ᱤᱧ ᱟᱹᱜᱩ ᱦᱚᱴᱚ ᱠᱟᱭᱟ᱾ ᱟᱨ ᱥᱤᱛᱩᱝ ᱡᱟᱦᱟᱸ ᱞᱮᱠᱟ ᱵᱩᱡᱷᱟᱹᱜ ᱠᱟᱱᱟ ᱥᱮ, ᱵᱟᱵᱟᱨᱮ, ᱥᱟᱦᱟᱣ ᱢᱩᱥᱠᱤᱞ᱾ ᱛᱮᱦᱮᱧ ᱫᱚ ᱱᱟᱦᱟᱜ ᱡᱮᱨᱮᱲ ᱫᱩᱧ ᱡᱮᱨᱮᱲᱟ ᱥᱮ ᱵᱟᱝᱟ, ᱚᱱᱟ ᱠᱷᱟᱢᱟᱱ ᱦᱟᱥᱟ ᱠᱚ ᱟᱹᱜᱩ ᱟᱠᱟᱫᱤᱧᱟ, ᱮᱠᱫᱚᱢ ᱥᱚᱠᱛᱚ ᱜᱩᱰᱤ ᱢᱮᱱᱟᱜᱼᱟ᱾ ᱡᱮᱨᱮᱲ ᱡᱮᱨᱮᱲ ᱛᱮ ᱛᱤ ᱠᱚ ᱚᱱᱟ ᱤᱭᱟᱹ ᱠᱚ ᱜᱮᱫ ᱩᱛᱟᱹᱨᱚᱜ ᱠᱟᱱ ᱛᱤᱧᱟᱹ᱾ ᱟᱫᱚᱧ ᱵᱷᱟᱹᱵᱤᱭᱮᱫᱼᱟ ᱛᱮᱦᱮᱧ ᱫᱚᱧ ᱪᱟᱞᱟᱣ ᱧᱚᱜᱟ, ᱵᱟᱝᱠᱷᱟᱱ ᱫᱚ ᱡᱟᱴᱟᱱ ᱦᱚᱸ ᱵᱟᱭ ᱜᱟᱱ ᱩᱛᱟᱹᱨᱚᱜ ᱠᱟᱱᱟ ᱥᱮ, ᱥᱚᱠᱛᱚ ᱜᱩᱰᱤ ᱢᱮᱱᱟᱜᱼᱟ᱾ ᱩᱱᱟᱹᱜ ᱜᱩᱰᱤ ᱫᱚ ᱵᱟᱵᱟᱨᱮ, ᱢᱟᱱᱮ ᱦᱟᱥᱟ ᱛᱮᱢ ᱡᱮᱨᱮᱲᱮᱜᱼᱟ ᱥᱮ ᱜᱩᱰᱤ ᱛᱮᱢ ᱡᱮᱨᱮᱲᱮᱜᱼᱟ, ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱟᱨ ᱵᱤᱴᱤ ᱵᱟᱵᱟ ᱢᱟᱭ ᱪᱟᱞᱟᱣ ᱮᱱᱟᱭ ᱠᱟᱹᱢᱤ ᱛᱮ, ᱚᱱᱟ ᱪᱤᱠᱟᱹ ᱮᱠᱞᱟ ᱮᱠᱞᱟ ᱜᱮ ᱟᱹᱜᱩ ᱦᱩᱭᱩᱜ ᱠᱟᱱᱟ᱾ ᱱᱤᱱᱟᱹᱜ ᱡᱷᱟᱹᱞ ᱦᱮᱡ ᱛᱮᱜᱮᱧ ᱞᱟᱸᱜᱟ ᱪᱟᱵᱟᱭᱮᱱ ᱫᱚ, ᱟᱹᱰᱤ ᱥᱟᱺᱜᱤᱧ ᱤᱧ ᱵᱩᱡᱷᱟᱹᱣ ᱠᱮᱜᱼᱟ ᱟᱨ ᱩᱱᱟᱹᱜ ᱥᱤᱛᱩᱝ ᱵᱩᱡᱷᱟᱹᱜ ᱠᱟᱱᱟ᱾ ᱰᱟᱹᱝᱨᱤ ᱫᱚ ᱪᱤᱠᱟᱹ ᱛᱮᱠᱤᱱ ᱟᱹᱛᱤᱧ ᱠᱟᱱᱟ ᱵᱟᱵᱟ? ᱱᱤᱛᱚᱜ ᱫᱚ ᱛᱷᱚᱲᱟ ᱫᱷᱟᱨᱟ ᱩᱢᱩᱞ ᱫᱷᱟᱨᱟ ᱥᱮᱫ ᱤᱧ ᱦᱮᱡ ᱮᱱᱟ᱾ ᱮᱱᱛᱮ ᱨᱮᱦᱚᱸ ᱥᱚᱠᱛᱚ ᱥᱤᱛᱩᱝ ᱠᱟᱱᱟ᱾ ᱚᱠᱚᱭ ᱠᱚ ᱡᱩᱫᱤ ᱢᱳᱵᱟᱭᱤᱞ ᱥᱟᱵ ᱛᱮ ᱱᱚᱝᱠᱟ ᱱᱟᱜ ᱠᱚ ᱧᱮᱞᱤᱧ ᱠᱟᱱᱟ ᱠᱚ, ᱰᱟᱹᱦᱤ ᱜᱚᱴᱟ ᱢᱟᱴᱷ ᱜᱚᱴᱟᱧ ᱫᱟᱬᱟ ᱵᱟᱲᱟᱭᱮᱫᱼᱟ ᱢᱳᱵᱟᱭᱤᱞ ᱥᱟᱵ ᱛᱮ, ᱞᱟᱹᱭᱟ ᱠᱚ, "ᱯᱷᱟᱨᱱᱟ ᱚᱲᱟᱜ ᱨᱤᱱᱤᱡ ᱠᱤᱢᱤᱱ ᱧᱮᱞᱮ ᱯᱮ, ᱢᱳᱵᱟᱭᱤᱞ ᱟᱛᱮ ᱜᱮ ᱜᱚᱴᱟᱭ ᱪᱟᱞᱟᱜ ᱠᱟᱱᱟ᱾" ᱮᱠᱪᱩᱭᱮᱞᱤ ᱟᱹᱛᱩ ᱫᱤᱥᱚᱢ ᱨᱮ ᱱᱤᱛᱚᱜ ᱫᱷᱟᱹᱵᱤᱡ ᱱᱚᱣᱟ ᱵᱷᱞᱚᱜᱤᱝ ᱠᱚ, ᱢᱟᱱᱮ ᱤᱭᱩᱴᱩᱵᱟᱨ ᱵᱮᱱᱟᱜ ᱠᱚ ᱠᱚᱢᱚᱱ ᱡᱤᱱᱤᱥ ᱟᱹᱣᱨᱤ ᱦᱩᱭᱩᱜᱼᱟ ᱥᱮ, ᱛᱚ ᱚᱱᱟ ᱪᱤᱠᱟᱹ ᱠᱟᱹᱡ ᱯᱨᱚᱵᱞᱮᱢ ᱜᱮᱭᱟ᱾ ᱦᱚᱲ ᱠᱚ ᱨᱚᱨᱚᱲᱟ ᱟᱨ ᱩᱱᱠᱩ ᱦᱚᱲ ᱵᱷᱤᱛᱤᱨ ᱠᱷᱚᱱ ᱟᱢᱟᱜ ᱚᱲᱟᱜ ᱦᱚᱲ ᱜᱮ ᱵᱟᱨ ᱯᱮ ᱦᱚᱲ ᱢᱟᱠᱚ ᱛᱟᱦᱮᱱ ᱜᱮᱭᱟ᱾ ᱛᱚ ᱪᱚᱞᱚ, ᱪᱮᱫ ᱦᱚᱸ ᱵᱟᱝ ᱠᱟᱱᱟ, ᱡᱚᱠᱷᱚᱱ ᱟᱹᱛᱩ ᱫᱤᱥᱚᱢ ᱠᱚᱨᱮ ᱦᱚᱸ ᱤᱭᱩᱴᱩᱵᱟᱨ ᱵᱮᱱᱟᱜ ᱠᱚ ᱥᱴᱟᱨᱴᱚᱜᱼᱟ ᱠᱚ ᱟᱨ ᱠᱚᱢᱚᱱᱚᱜᱼᱟ, ᱤᱱᱟᱹᱜ ᱛᱮᱫᱚ ᱱᱟᱦᱟᱜ ᱪᱮᱫ ᱦᱚᱸ ᱵᱟᱝᱟ᱾ ᱟᱫᱚ ᱟᱵᱚ ᱜᱮᱵᱚᱱ ᱥᱴᱟᱨᱴ ᱦᱟᱛᱟᱲᱮᱜᱼᱟ ᱟᱯᱱᱟᱨ ᱟᱵᱚ ᱥᱮᱫᱟᱜ ᱟᱹᱛᱩ ᱠᱚᱨᱮ ᱫᱚ, ᱦᱮᱸ ᱥᱮ᱾ ᱱᱚᱜᱼᱚ ᱱᱚᱝᱠᱟ ᱟᱵᱚ ᱟᱹᱛᱩ ᱫᱤᱥᱚᱢ ᱨᱮᱱᱟᱜ ᱦᱚᱨ ᱠᱚᱫᱚ ᱵᱟᱪᱮ, ᱟᱲᱮ ᱛᱟᱞᱟ ᱛᱟᱞᱟᱛᱮ ᱛᱟᱲᱟᱢ ᱵᱟᱲᱟᱭᱟᱢ ᱟᱨ ᱵᱟᱱᱟᱨ ᱥᱟᱭᱤᱰ ᱛᱮ ᱦᱩᱲᱩ, ᱠᱚᱢ ᱢᱚᱡᱽ ᱵᱩᱡᱷᱟᱹᱜᱼᱟ ᱱᱮᱛᱟᱨ ᱫᱤᱱ ᱜᱮ᱾ ᱪᱟᱹᱰᱭᱟᱹ ᱵᱟᱲᱟ ᱠᱟᱛᱮ ᱚᱲᱟᱜ ᱠᱚᱵᱚᱱ ᱥᱮᱴᱮᱨ ᱮᱱᱟ᱾ ᱱᱤᱛᱚᱜ ᱫᱚ ᱟᱫᱚ ᱥᱴᱟᱨᱴ ᱦᱩᱭᱩᱜᱼᱟ ᱚᱲᱟᱜ ᱨᱮ ᱯᱟᱹᱨᱤ ᱠᱟᱹᱢᱤ᱾ ᱡᱮᱨᱮᱲ ᱯᱚᱛᱟᱣ, ᱚᱱᱛᱮ ᱨᱮ ᱦᱟᱥᱟ ᱜᱟᱫᱚ ᱠᱟᱱᱟ, ᱚᱱᱟᱜᱮ ᱪᱟᱞᱟᱣ ᱦᱩᱭᱩᱜᱼᱟ ᱛᱮᱦᱮᱧ ᱫᱚ᱾ ᱮᱭ, ᱪᱮᱫ ᱵᱤᱱ ᱪᱤᱠᱟᱹᱭᱮᱫᱼᱟ ᱟᱹᱵᱤᱱ ᱫᱚ? ᱠᱷᱮᱞᱳ ᱠᱟᱱᱟ ᱵᱤᱱ? ତମେ କ'ଣ କରୁଛ ବିଟି? ଖେଲୁଛ? ᱤᱥ, ᱚᱱᱟ ᱫᱚ ᱪᱮᱫ ᱠᱟᱞᱟᱨ ᱠᱟᱱᱟ ᱭᱳ? ᱵᱟᱝ ᱠᱟᱱᱟ, ᱵᱞᱩ᱾ ᱯᱤᱝᱠ ᱟᱜ ᱩᱠᱩᱨᱤᱡ ᱢᱟᱥᱮ? ତୁମେ? ଆଉ ତୁମେ ପିଙ୍କ ଦେଖାଅ ମତେ, ପିଙ୍କ ଉକୁରି, ଲଗନ ଦେଖାଅ ମେ ପିଙ୍କ। ᱮᱴᱟ ᱯᱤᱝᱠ? ᱚᱦᱚ᱾ ᱪᱮᱫ ᱮᱢ ᱵᱮᱱᱟᱣ ᱠᱟᱜᱼᱟ ᱚᱱᱟ ᱫᱚ? ᱪᱮᱛᱟᱱᱟᱜ ᱫᱚ ᱪᱮᱫ ᱚᱱᱟ ᱫᱚ? ᱟᱹᱰᱤ ᱵᱟᱰᱟᱭ ᱫᱚ᱾ ᱱᱤᱛᱚᱜ ᱪᱮᱫ ᱠᱚᱞᱚᱨᱮᱢ ᱥᱟᱵ ᱟᱠᱟᱜᱼᱟ? Pink colour? ᱚ, ᱟᱨ ᱱᱚᱣᱟᱢ ᱛᱤᱸᱜᱩ ᱟᱠᱟᱫ ᱫᱚ, ᱱᱚᱣᱟ ᱫᱚ ᱪᱮᱫ ᱠᱚᱞᱚᱨ ᱠᱟᱱᱟ? Blue colour? ᱚᱦᱚ᱾ ᱠᱷᱮᱞ ᱫᱚ ᱵᱟᱹᱧ ᱠᱷᱮᱞᱟ, ᱤᱧ ᱫᱚ ᱱᱤᱛᱚᱜ ᱫᱚ ᱡᱮᱨᱮᱲᱟᱹᱧ᱾ ᱟᱹᱵᱤᱱ ᱠᱷᱮᱞ ᱵᱤᱱ, ᱦᱳᱭ᱾ ᱚᱱᱛᱮ ᱨᱮᱫᱚ ᱠᱷᱩᱵ ᱠᱚᱲᱨᱟ ᱥᱤᱛᱩᱝ ᱠᱟᱱ ᱛᱟᱦᱮᱱ, ᱚᱱᱟ ᱪᱤᱠᱟᱹ ᱱᱚᱛᱮᱧ ᱟᱹᱜᱩ ᱠᱮᱜᱼᱟ᱾ ᱟᱨ ᱱᱚᱜᱼᱚ ᱱᱚᱝᱠᱟ ᱩᱰᱩᱠᱚᱜ ᱠᱟᱱ ᱫᱚ ᱜᱩᱲᱤ ᱢᱟᱥᱮ, ᱟᱨ ᱱᱚᱝᱠᱟ ᱨᱮᱫᱚᱢ ᱡᱮᱨᱮᱲ ᱫᱟᱲᱮᱭᱟᱜᱼᱟ ᱩᱱᱟᱹᱝ ᱜᱩᱲᱤ ᱨᱮᱫᱚ? ᱪᱚᱞᱚ ᱮᱱᱠᱷᱟᱱᱤᱧ ᱪᱟᱞᱟᱣ ᱪᱟᱵᱟ ᱞᱮᱜᱮ, ᱦᱮᱸ ᱥᱮ᱾ ᱦᱟᱥᱟ ᱠᱚ ᱪᱟᱞᱟᱣ ᱵᱟᱲᱟ ᱛᱮᱜᱮ ᱯᱩᱨᱟᱹ ᱵᱮᱲᱟ ᱠᱚᱭ ᱦᱟᱹᱥᱩᱨ ᱩᱛᱟᱹᱨ ᱮᱱᱟ᱾ ᱦᱟᱹᱥᱩᱨ ᱫᱚ ᱵᱟᱝᱟ, ᱛᱟᱨᱯᱚᱨᱮ ᱢᱟᱲᱟᱝ ᱫᱚᱧ ᱞᱟᱹᱭᱮᱫ ᱛᱟᱦᱮᱱ ᱵᱟᱹᱧ ᱡᱮᱨᱮᱲᱟ, ᱵᱟᱹᱧ ᱡᱮᱨᱮᱲᱟ, ᱟᱨᱦᱚᱸ ᱡᱮᱨᱮᱲ ᱥᱟᱱᱟ ᱠᱤᱫᱤᱧᱟ, ᱞᱟᱹᱭᱮᱫ ᱟᱹᱧ ᱤᱧᱟᱹᱜ ᱜᱮ ᱠᱟᱹᱢᱤ, ᱪᱮᱫᱟᱜ ᱵᱟᱹᱧ ᱡᱮᱨᱮᱲ ᱠᱟᱜᱼᱟ, ᱡᱮᱨᱮᱲ ᱠᱟᱜ ᱜᱮ᱾ ᱛᱚ ᱱᱤᱛᱚᱜ 3ᱴᱟ ᱜᱟᱱ ᱦᱩᱭᱩᱜ ᱠᱟᱱᱟ ᱟᱨ ᱤᱧ ᱦᱚᱸᱧ ᱩᱢ ᱦᱩᱭ ᱠᱟᱱᱟ, ᱛᱟᱨᱯᱚᱨᱮ ᱱᱤᱛᱚᱜ ᱠᱟᱹᱡ ᱡᱚᱢ ᱵᱟᱲᱟ ᱦᱩᱭᱩᱜᱼᱟ᱾ ᱟᱨ ᱛᱮᱜᱮ ᱤᱧ ᱢᱟᱧ ᱫᱤᱱ ᱠᱮᱫ, ᱟᱨ ᱪᱮᱫ ᱤᱧ ᱞᱟᱹᱭᱟ ᱢᱟᱥᱮ, ᱢᱟᱱᱮ ᱟᱹᱰᱤ ᱫᱤᱱ ᱯᱚᱨᱮ ᱵᱞᱚᱜ ᱵᱷᱤᱰᱤᱭᱳ ᱥᱩᱴ ᱦᱩᱭᱩᱜ ᱠᱟᱱᱟ ᱥᱮ, ᱪᱮᱫ ᱞᱮᱠᱟ ᱥᱩᱴ ᱟᱠᱚ ᱚᱱᱟ ᱠᱚᱧ ᱦᱤᱲᱤᱧ ᱩᱛᱟᱹᱨ ᱠᱮᱫ᱾ ᱪᱚᱞᱚ, ᱪᱮᱫ ᱦᱚᱸ ᱵᱟᱝ ᱠᱟᱱᱟ᱾ ᱟᱨ ᱤᱧ ᱥᱟᱞᱟᱜ ᱢᱟ ᱤᱧᱤᱡ ᱯᱟᱨᱴᱱᱟᱨ ᱢᱟ ᱵᱟᱹᱪᱩᱜ ᱮᱭᱟ, ᱟᱨ ᱚᱠᱚᱭ ᱥᱟᱞᱟᱜ ᱤᱧ ᱠᱟᱛᱷᱟᱜᱼᱟ? ᱮᱠᱞᱟ ᱮᱠᱞᱟ ᱜᱮ ᱠᱮᱢᱨᱟ ᱥᱟᱞᱟᱜ ᱤᱧ ᱠᱟᱛᱷᱟᱜ ᱠᱟᱱᱟ, ᱚᱱᱟ ᱪᱤᱠᱟᱹ᱾ ᱪᱚᱞᱚ, ᱴᱷᱤᱠ ᱜᱮ ᱛᱟᱵᱚᱱᱟ, ᱛᱚᱵᱮ ᱡᱚᱢ ᱵᱟᱲᱟ ᱦᱩᱭ ᱞᱮᱱ ᱜᱮ ᱱᱟᱦᱟᱜ᱾ ᱛᱮᱦᱮᱧᱟᱜ ᱵᱷᱤᱰᱤᱭᱳ ᱫᱚ ᱱᱟᱦᱟᱜ ᱯᱟᱞᱮ ᱱᱚᱣᱟ ᱠᱚᱨᱮ ᱜᱤᱧ ᱢᱩᱪᱟᱹᱫ ᱠᱟᱜᱼᱟ᱾ ᱟᱨ ᱚᱲᱟᱜ ᱨᱮᱱᱟᱜ ᱠᱟᱹᱢᱤ ᱠᱚᱦᱚᱸ ᱛᱚ ᱢᱮᱱᱟᱜ ᱜᱮᱭᱟ ᱪᱮ, ᱚᱲᱟᱜ ᱠᱚᱨᱮᱱᱟᱜ ᱠᱟᱹᱢᱤ ᱠᱚᱦᱚᱸ ᱠᱟᱹᱢᱤ ᱵᱟᱲᱟ ᱦᱩᱭᱩᱜᱼᱟ᱾ ᱥᱟᱨᱟ ᱜᱷᱟᱱᱮ ᱯᱷᱳᱱ ᱥᱟᱵ ᱟᱛᱮ ᱦᱚᱸ ᱵᱟᱭ ᱜᱟᱱᱚᱜᱼᱟ᱾ ᱥᱳᱱᱟ, ᱪᱮᱫ ᱪᱤᱠᱟᱹᱜ ᱠᱟᱱᱟᱢ ᱜᱚ? ᱪᱮᱛᱟᱱ ᱠᱚᱭᱚᱜ᱾ ᱮ ᱥᱳᱱᱟ ᱜᱤᱫᱟᱹ, ᱥᱳᱱᱟ ᱜᱤᱫᱟᱹ, ᱡᱚᱜ ᱠᱟᱱᱟ? ᱟᱪᱪᱷᱟ, ᱴᱷᱤᱠ ᱜᱮᱭᱟ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱱᱟᱦᱟᱜ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱯᱮ᱾ ᱟᱨ ᱞᱟᱹᱭ ᱦᱚᱸ ᱠᱟᱹᱴᱤᱡ ᱞᱟᱹᱭ ᱧᱚᱜ ᱟᱹᱧ ᱯᱮ, ᱪᱮᱫᱟᱜ ᱥᱮ ᱟᱵᱚ ᱫᱚ ᱟᱨ ᱫᱩᱥᱨᱟᱹ ᱵᱚᱱ ᱱᱟᱣᱟ ᱨᱩᱣᱟᱹᱲᱚᱜ ᱠᱟᱱᱟ᱾ 10-12 ᱵᱚᱨᱥᱚ ᱡᱟᱦᱟᱱ ᱡᱤᱱᱤᱥ ᱵᱟᱹᱜᱤᱭᱟᱛᱮ ᱡᱩᱫᱤ ᱟᱨᱦᱚᱸ ᱫᱩᱥᱨᱟᱹᱢ ᱥᱴᱟᱨᱴᱟ, 10-12 ᱵᱚᱨᱥᱚ ᱫᱚ ᱵᱟᱝᱟ, ᱱᱚᱣᱟ ᱫᱚ 4 ᱵᱚᱨᱥᱚ ᱜᱟᱱ ᱜᱮ ᱦᱩᱭᱩᱜ ᱠᱟᱱᱟ ᱵᱟᱹᱜᱤᱭᱟᱛᱮ ᱫᱩᱥᱨᱟᱹ ᱥᱴᱟᱨᱴ ᱦᱩᱭᱩᱜ ᱠᱟᱱᱟ᱾ ᱢᱮᱱᱠᱷᱟᱱ ᱡᱮᱢᱚᱱ ᱚᱞᱚᱜ ᱯᱟᱲᱦᱟᱣ ᱠᱚᱦᱚᱸ ᱡᱩᱫᱤ 10-12 ᱵᱚᱨᱥᱚᱢ ᱵᱟᱹᱜᱤᱭᱟᱜᱼᱟ, ᱛᱟᱨᱯᱚᱨᱮ ᱫᱩᱥᱨᱟᱹᱢ ᱥᱴᱟᱨᱴ ᱠᱷᱟᱱ ᱫᱚ ᱡᱷᱚᱛᱚᱱᱟᱜ ᱯᱟᱴᱷᱚ ᱜᱮ ᱱᱟᱣᱟ ᱱᱟᱣᱟ ᱵᱩᱡᱷᱟᱹᱜᱼᱟ, ᱚᱱᱟ ᱴᱚᱪ ᱨᱮ ᱡᱩᱫᱤ ᱵᱟᱢ ᱛᱟᱦᱮᱱᱟ ᱚᱱᱠᱟ ᱜᱮ᱾ ᱟᱨ ᱱᱚᱣᱟ ᱦᱚᱸ ᱚᱱᱠᱟ ᱜᱮ ᱵᱩᱡᱷᱟᱹᱜ ᱠᱟᱱᱟ᱾ ᱟᱨ ᱠᱮᱢᱨᱟ ᱯᱷᱮᱥ ᱦᱚᱸ ᱠᱟᱹᱡ ᱠᱚᱱᱯᱷᱤᱰᱮᱱᱴ ᱵᱟᱭ ᱵᱩᱡᱷᱟᱹᱜ ᱠᱟᱱᱟ, ᱩᱱᱟᱹᱜ ᱠᱚᱱᱯᱷᱤᱰᱮᱱᱴᱞᱤ ᱠᱮᱢᱨᱟ ᱵᱟᱹᱧ ᱯᱷᱮᱥ ᱫᱟᱲᱮᱭᱟᱜ ᱠᱟᱱᱟ᱾ ᱛᱚ ᱪᱮᱫ ᱦᱚᱸ ᱵᱟᱝ ᱠᱟᱱᱟ, ᱠᱤᱪᱷᱩ ᱫᱤᱱ ᱱᱤᱝᱠᱟᱹ ᱯᱚᱨᱮ ᱫᱚ ᱱᱟᱦᱟᱜ ᱯᱟᱞᱮᱱ ᱠᱮᱢᱨᱟ ᱥᱮᱱ ᱠᱚᱭᱚᱜ ᱟᱛᱮ ᱴᱷᱤᱠ ᱴᱷᱟᱠ ᱜᱤᱧ ᱨᱚᱯᱚᱲ ᱫᱟᱲᱮᱭᱟᱜᱼᱟ᱾ ᱟᱨ ᱟᱯᱮ ᱠᱚ ᱡᱩᱫᱤ ᱱᱟᱦᱟᱜ ᱯᱮ ᱥᱟᱵᱥᱠᱨᱟᱭᱤᱵ ᱛᱤᱧ ᱠᱷᱟᱱ, ᱞᱟᱭᱤᱠ ᱟᱜ ᱛᱤᱧ ᱠᱷᱟᱱ ᱯᱮ, ᱤᱱᱟᱹ ᱠᱷᱟᱱ ᱫᱚ ᱯᱟᱞᱮᱱ ᱦᱩᱭ ᱫᱟᱲᱮᱭᱟᱜᱼᱟ᱾ ᱮᱱᱛᱮ ᱨᱮᱦᱚᱸ ᱪᱚᱞᱚ, ᱢᱮᱫ ᱞᱟᱛᱟᱨ ᱟᱛᱮ ᱨᱮᱦᱚᱸ ᱟᱵᱚ ᱫᱚ ᱵᱷᱞᱚᱜ ᱵᱚᱱ ᱥᱩᱴ ᱜᱮᱭᱟ᱾